ᱟᱞᱮ ᱥᱮᱫ ᱱᱚᱣᱟ ᱰᱩᱵᱟᱹ ᱫᱟᱜ ᱤᱧ ᱧᱮᱞ ᱦᱚᱪᱚ ᱵᱚᱱᱟ᱾ ᱱᱚᱣᱟ ᱡᱟᱭᱜᱟ ᱫᱚ ᱢᱟᱱᱤᱦᱟᱨᱤ ᱟᱨ ᱱᱤᱢᱟᱹ ᱪᱟᱞᱟᱜ ᱥᱚᱲᱚᱠ ᱠᱟᱱᱟ᱾ ᱱᱚᱰᱮ ᱫᱚ ᱦᱟᱨᱮᱠ ᱥᱟᱞ ᱱᱚᱝᱠᱟ ᱜᱮ ᱰᱩᱵᱟᱹ ᱫᱟᱜ ᱯᱮᱨᱮᱡᱚᱜᱼᱟ ᱟᱨ ᱟᱞᱮ ᱠᱚᱫᱚ ᱱᱚᱝᱠᱟ ᱜᱮ ᱞᱟᱹᱣᱠᱟᱹ ᱛᱮᱞᱮ ᱯᱟᱨᱚᱢᱚᱜ ᱠᱟᱱᱟ᱾ ᱥᱟᱭᱠᱮᱞ ᱪᱟᱠᱟ ᱛᱟᱭᱚᱢ ᱠᱟᱱᱟ ᱥᱮ? ᱥᱟᱶᱛᱮ ᱚᱱᱟ ᱟᱲᱮ ᱨᱮᱜᱮ ᱫᱩᱲᱩᱵ ᱦᱟᱛᱟᱲᱚᱜ ᱢᱮ ᱟᱢ᱾ ᱢᱩᱨᱩᱵᱤ ᱦᱚᱲ ᱫᱚ ᱟᱹᱰᱤ ᱥᱮᱫᱟᱭ ᱠᱷᱚᱱ ᱠᱚ ᱧᱮᱞ ᱟᱠᱟᱫᱟ ᱠᱤ ᱰᱩᱵᱟᱹ ᱫᱟᱜ, ᱟᱨ ᱡᱚᱛᱚ ᱞᱮᱠᱟᱱᱟᱜ ᱰᱩᱵᱟᱹ ᱫᱟᱜ ᱠᱚ ᱧᱮᱞ ᱟᱠᱟᱫᱟ᱾ ᱚᱱᱟ ᱤᱭᱟᱹᱛᱮ ᱱᱚᱣᱟ ᱰᱩᱵᱟᱹ ᱫᱟᱜ ᱫᱚ ᱥᱟᱹᱨᱤ ᱟᱹᱰᱤ ᱵᱚᱛᱚᱨ ᱜᱮ᱾ ᱟᱨ ᱚᱱᱟ ᱵᱚᱛᱚᱨᱟᱜ ᱰᱩᱵᱟᱹ ᱫᱟᱜ ᱫᱚ ᱢᱤᱫ ᱞᱮᱠᱟᱛᱮ ᱱᱩᱠᱩ ᱟᱵᱚᱨᱮᱱ ᱢᱩᱨᱩᱵᱤ ᱠᱚ ᱢᱮᱱᱟᱜ ᱠᱚ, ᱱᱩᱠᱩ ᱫᱚᱠᱚ ᱧᱮᱞ ᱯᱟᱨᱚᱢ ᱟᱹᱜᱩ ᱟᱠᱟᱫᱟ᱾ ᱛᱮᱦᱮᱧ ᱱᱩᱠᱤᱱ ᱞᱟᱹᱴᱩ ᱵᱟ ᱛᱟᱹᱠᱤᱱ ᱢᱮᱱᱟᱜ ᱠᱤᱱ᱾ ᱛᱮᱦᱮᱧ ᱟᱞᱮ ᱥᱮᱫ ᱚᱠᱟ ᱰᱩᱵᱟᱹ ᱫᱟᱜ ᱦᱮᱡ ᱟᱠᱟᱱ, ᱱᱤᱭᱟᱹ ᱵᱟᱵᱚᱫ ᱛᱮ ᱢᱤᱫ ᱦᱚᱲ ᱟᱵᱮᱱ ᱡᱚᱦᱟᱨ ᱜᱮ᱾ ᱟᱨ ᱛᱚᱵᱮ ᱞᱟᱹᱭ ᱛᱟᱵᱚᱱ ᱵᱮᱱ, ᱟᱵᱮᱱ ᱚᱠᱛᱮ ᱨᱮ ᱱᱤᱛ ᱦᱟᱹᱵᱤᱡ ᱛᱮ ᱚᱠᱟᱴᱟᱜ ᱡᱚᱛᱚ ᱠᱷᱚᱱ ᱞᱟᱹᱴᱩ ᱰᱩᱵᱟᱹ ᱫᱟᱜ ᱫᱚ ᱟᱵᱮᱱᱟᱜ ᱫᱤᱥᱟᱹ ᱨᱮ ᱢᱮᱱᱟᱜᱼᱟ? ᱰᱩᱵᱟᱹ ᱫᱚ ᱟᱹᱰᱤ ᱟᱸᱴᱮ ᱰᱩᱵᱟᱹᱭᱟ, ᱱᱚᱣᱟ ᱠᱩᱞᱦᱤ ᱫᱚ ᱞᱟᱹᱣᱠᱟᱹ ᱞᱮ ᱯᱟᱨᱚᱢᱟ᱾ ᱦᱮᱸ, ᱞᱟᱹᱣᱠᱟᱹ ᱫᱚ ᱩᱱᱟᱹᱜ ᱞᱮ ᱯᱟᱨᱚᱢᱟ, ᱡᱟᱦᱟᱸ ᱵᱷᱟᱫᱚᱨ ᱵᱟᱝ ᱫᱤᱥᱟᱹᱜ ᱠᱟᱱᱟ᱾ ᱟᱨ ᱱᱚᱝᱠᱟ ᱛᱮᱫᱚ ᱡᱷᱤᱢᱨᱤ ᱚᱰᱟᱣ ᱵᱟᱲᱟ ᱠᱚᱜᱼᱟ᱾ ᱦᱮᱸ, ᱦᱮᱸ᱾ ᱞᱟᱹᱣᱠᱟᱹ ᱡᱷᱤᱢᱨᱤ᱾ ᱦᱮᱸ᱾ ᱟᱨ ᱚᱱᱟ ᱞᱟᱹᱣᱠᱟᱹ ᱴᱷᱮᱞᱟ᱾ ᱢᱟᱫ ᱨᱮᱭᱟᱜ ᱡᱷᱤᱢᱨᱤ, ᱦᱮᱸ᱾ ᱦᱮᱸ, ᱦᱮᱸ, ᱢᱟᱫ ᱨᱮᱭᱟᱜ, ᱢᱟᱫ ᱨᱮᱭᱟᱜ᱾ ᱦᱮᱸ, ᱟᱫᱚ ᱚᱱᱟ ᱠᱚ ᱥᱟᱹᱨᱤ ᱜᱮ ᱟᱹᱰᱤ ᱟᱸᱴ ᱰᱩᱵᱟᱹ᱾ ᱦᱮᱸ᱾ ᱫᱚᱢ ᱛᱮ ᱵᱟᱲᱜᱮ ᱠᱚᱨᱮ ᱜᱚᱴᱟ ᱰᱩᱵᱟᱹ, ᱠᱩᱞᱦᱤ ᱠᱚᱨᱮ᱾ ᱦᱮᱸ, ᱦᱮᱸ᱾ ᱚᱱᱠᱟᱱᱟᱜ ᱧᱮᱞ ᱵᱤᱛᱟᱹᱣ ᱟᱹᱜᱩ ᱠᱟᱱᱟ᱾ ᱟᱨ ᱤᱱᱟᱹ ᱠᱷᱚᱱ ᱞᱟᱹᱴᱩ ᱥᱚᱨ, ᱡᱚᱛᱚ ᱠᱷᱚᱱ ᱥᱚᱨᱚ ᱰᱩᱵᱟᱹ ᱫᱚ 87᱾ 87 ᱥᱟᱞ ᱨᱮ ᱚᱠᱟ ᱡᱮ ᱰᱩᱵᱟᱹ ᱦᱩᱭ ᱞᱮᱱᱟ, ᱦᱮᱸ᱾ ᱦᱮᱸ᱾ ᱩᱱ ᱡᱚᱠᱷᱚᱱ ᱫᱚ ᱟᱵᱮᱱ ᱴᱷᱮᱱ ᱚᱠᱟᱧ ᱜᱟᱞᱢᱟᱨᱟᱣ ᱵᱟᱲᱟ ᱠᱟᱜ ᱞᱟᱦᱟᱛᱮ, ᱠᱤ ᱞᱟᱹᱴᱩ ᱞᱟᱹᱴᱩ ᱰᱩᱵᱟᱹ ᱠᱚᱫᱚ ᱚᱱᱟ ᱠᱟᱱ ᱜᱮᱭᱟ, ᱚᱱᱟ ᱞᱟᱹᱴᱩ ᱞᱟᱹᱴᱩ ᱰᱩᱵᱟᱹ ᱫᱚ᱾ ᱚᱱᱟ 87 ᱥᱟᱞ ᱨᱮ᱾ ᱱᱤᱛ ᱦᱟᱹᱵᱤᱡ ᱛᱮᱫᱚ ᱚᱱᱟᱜᱮ ᱮᱱᱛᱮᱫ ᱞᱟᱹᱴᱩ ᱫᱚ ᱤᱭᱟᱹ ᱠᱟᱱ, ᱟᱫᱚ ᱦᱟᱞᱟᱣ ᱠᱟᱱᱟ᱾ ᱚᱱᱟ ᱰᱩᱵᱟᱹ ᱨᱮ ᱢᱤᱛᱟᱹᱧ ᱠᱟᱱ ᱛᱟᱦᱮᱸᱫ ᱠᱚ, ᱢᱮᱱ ᱢᱟᱪᱟᱱ ᱠᱚ ᱡᱩᱛ ᱯᱮ ᱢᱟᱲᱟᱝ ᱯᱮ, ᱚᱠᱟ ᱫᱤᱥᱚᱢ ᱨᱮᱠᱚ ᱵᱟᱥᱟᱣ ᱞᱮᱱᱟ, ᱢᱟᱲᱟᱝ ᱠᱚ ᱡᱩᱛᱟ᱾ ᱟᱫᱚ ᱢᱮᱱ ᱠᱷᱚᱵᱚᱨ ᱠᱮᱫᱟ ᱠᱚ, ᱢᱮᱱ ᱢᱟᱲᱟᱝ ᱯᱮ, ᱦᱮᱸ, ᱦᱮᱸ᱾ ᱱᱚᱸᱰᱮ ᱵᱟᱧᱪᱟᱜ ᱟᱯᱮ᱾ ᱦᱮᱸ᱾ ᱟᱫᱚ ᱤᱧ ᱫᱚ ᱦᱚᱦᱚᱧ ᱤᱫᱤᱭᱟ ᱠᱚ, ᱵᱤᱨ ᱨᱮ, ᱚᱱᱠᱟ ᱜᱮ ᱟᱭᱢᱟ ᱦᱚᱲ ᱠᱚ ᱟᱹᱜᱩ ᱠᱟᱜᱼᱟ᱾ ᱤᱧ ᱟᱨ ᱩᱱᱤ ᱤᱭᱟᱹᱭ ᱤᱫᱤ ᱞᱮᱫᱟ, ᱛᱟᱞᱟ ᱴᱚᱞᱟ ᱨᱮᱱ ᱵᱟᱹᱴᱤ ᱠᱚ ᱢᱮᱛᱟᱭ ᱠᱟᱱᱟ᱾ ᱦᱮᱸ, ᱦᱮᱸ᱾ ᱟᱫᱚ ᱤᱧ ᱫᱚᱧ ᱢᱮᱱᱫᱟ, ᱱᱚᱝᱠᱟ ᱱᱚᱝᱠᱟ ᱱᱩᱱᱟᱹᱜ ᱰᱩᱵᱟᱹ ᱦᱤᱡᱩᱜᱼᱟ᱾ ᱟᱫᱚ ᱤᱧ ᱫᱚᱧ ᱢᱮᱱᱫᱟ, ᱫᱷᱟᱹᱨ, ᱚᱱᱟ ᱢᱟ ᱧᱮᱞ ᱟᱠᱟᱫ ᱡᱮ ᱱᱤᱱᱟᱹᱜ ᱰᱩᱵᱟᱹ ᱟᱹᱱᱤᱡ ᱠᱷᱚᱱ ᱫᱚ ᱵᱟᱝ ᱤᱭᱟᱹᱜᱼᱟ᱾ ᱵᱟᱝ, ᱵᱟᱝ ᱰᱷᱮᱨᱚᱜᱼᱟ, ᱦᱮᱸ᱾ ᱦᱮᱸ᱾ ᱤᱱᱟᱹ ᱠᱷᱚᱡ ᱫᱚ᱾ ᱱᱤᱭᱟᱹ ᱢᱟᱞᱮ ᱵᱤᱛᱟᱹᱣ ᱟᱹᱜᱩ ᱟᱠᱟᱫ᱾ ᱟᱫᱚ ᱱᱤᱱᱟᱹᱜ ᱢᱟᱞᱮ ᱵᱤᱛᱟᱹᱣ ᱟᱹᱜᱩ ᱟᱠᱟᱫ᱾ ᱚᱠᱟ ᱥᱮᱫ ᱪᱤᱠᱟᱹᱜᱼᱟ ᱰᱩᱵᱟᱹ? ᱢᱟ ᱦᱤᱡᱩᱜ ᱦᱤᱡᱩᱜ ᱜᱮ ᱛᱟᱢ, ᱦᱤᱡᱩᱜ ᱫᱟᱜ ᱯᱮᱨᱮᱡ ᱮᱱᱟ, ᱰᱟᱦᱟᱨ ᱨᱮ ᱮᱠᱫᱚᱢ ᱛᱟᱢᱚᱲ ᱟᱹᱪᱩᱨ ᱠᱟᱱᱟ, ᱟᱨ ᱦᱚᱴᱚᱜ ᱛᱤᱧ ᱯᱟᱨᱚᱢ ᱦᱮᱡ ᱮᱱᱟ᱾ ᱦᱮᱸ, ᱦᱮᱸ᱾ ᱟᱨᱮ ᱵᱟᱵᱟ, ᱦᱮᱡ ᱮᱱᱟᱹᱧ ᱮᱠᱫᱚᱢ ᱛᱮ, ᱦᱮᱡ ᱮᱱᱟᱹᱧ ᱮᱠᱫᱚᱢ ᱛᱮᱧ ᱫᱚᱦᱚ ᱠᱮᱫᱟ ᱪᱟᱣᱞᱮ, ᱦᱮᱸ᱾ ᱟᱨ ᱮᱠᱫᱚᱢ ᱛᱮ ᱵᱮᱴᱟ ᱞᱮ ᱦᱚᱦᱚ ᱫᱮᱞᱟ ᱜᱮ ᱜᱚᱲᱚ ᱵᱟᱲᱟ᱾ ᱦᱳᱲᱳ ᱞᱮ ᱚᱨ ᱛᱩᱫ ᱠᱮᱫᱟ, ᱚᱨ ᱛᱩᱫ ᱦᱚᱸ ᱚᱨ ᱛᱩᱫ ᱠᱮᱫᱟ, ᱦᱮᱸ᱾ ᱟᱨ ᱮᱠᱫᱚᱢ ᱫᱤᱨᱤᱧ ᱢᱟᱱᱫᱮ ᱵᱷᱤᱸᱫᱟᱹᱲ᱾ ᱚᱲᱟᱜ, ᱚᱲᱟᱜ᱾ ᱦᱮᱸ᱾ ᱩᱱ ᱡᱚᱠᱷᱚᱱ ᱫᱚ ᱞᱟᱹᱴᱩ ᱚᱲᱟᱜ, ᱞᱟᱹᱴᱩ ᱚᱲᱟᱜ ᱛᱟᱦᱮᱸ ᱠᱟᱱᱟ᱾ ᱦᱮᱸ, ᱦᱮᱸ, ᱜᱚᱴᱟ ᱟᱵᱚ ᱟᱛᱳ ᱨᱮᱦᱚᱸ ᱞᱟᱹᱴᱩ ᱚᱲᱟᱜ ᱛᱟᱦᱮᱸ ᱠᱟᱱᱟ᱾ ᱦᱮᱸ, ᱦᱮᱸ᱾ ᱟᱨ ᱚᱱᱟ 87 ᱥᱟᱞ ᱨᱮ ᱚᱠᱟ ᱰᱩᱵᱟᱹ ᱦᱮᱡ ᱮᱱ, ᱞᱟᱹᱴᱩ ᱞᱟᱹᱴᱩ ᱚᱲᱟᱜ ᱫᱚ ᱮᱠᱫᱚᱢ ᱢᱤᱫ ᱜᱷᱟᱹᱲᱤ ᱛᱮ ᱵᱷᱤᱸᱫᱟᱹᱲ ᱮᱱᱟ᱾ ᱢᱤᱫ ᱫᱷᱤᱨᱤ, ᱫᱷᱤᱨᱤ ᱵᱷᱤᱸᱫᱟᱹᱲ ᱮᱱᱟ᱾ ᱟᱨ ᱠᱷᱟᱯᱨᱟ ᱚᱲᱟᱜ ᱠᱚ ᱛᱟᱦᱮᱸ ᱠᱟᱱᱟ, ᱚᱠᱚᱭᱟᱜ ᱫᱚ ᱡᱷᱟᱱᱟᱨ ᱡᱷᱟᱱᱟᱨ ᱥᱟᱰᱮᱭᱟ᱾ ᱟᱪᱪᱷᱟ, ᱤᱱᱟᱹ ᱥᱮᱨᱢᱟ ᱜᱮ ᱚᱠᱟ ᱢᱟ ᱚᱱᱟ ᱮᱱᱮ ᱮᱸᱰᱮ ᱱᱟᱦᱟᱜ ᱦᱮᱡ ᱟᱠᱟᱱᱟ, ᱦᱮᱸ, ᱦᱮᱸ᱾ ᱟᱨ ᱱᱚᱣᱟ ᱚᱲᱟᱜ ᱵᱷᱤᱸᱫᱟᱹᱲᱚᱜᱼᱟ᱾ ᱦᱮᱸ, ᱦᱮᱸ᱾ ᱚᱱᱟ ᱫᱚᱠᱚ ᱢᱮᱛᱟᱜ ᱠᱟᱱᱟ ᱵᱤᱨ ᱵᱟᱱᱴᱟ ᱰᱩᱵᱟᱹ᱾ ᱵᱤᱨ ᱵᱟᱱᱴᱟ ᱰᱩᱵᱟᱹ᱾ ᱥᱟᱹᱨᱤ ᱜᱮ᱾ ᱟᱪᱪᱷᱟ, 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 ᱟᱪᱪᱷᱟ᱾ ᱟᱨ ᱩᱱᱤ ᱥᱟᱹᱨᱤ ᱵᱮᱴᱟ ᱞᱚᱞᱚ ᱦᱚᱲ ᱫᱚ ᱫᱮᱞᱟ ᱨᱮ ᱚᱰᱚᱠ ᱵᱟᱲᱟ ᱠᱟᱜᱮ᱾ ᱟᱫᱚ ᱫᱮᱱ ᱫᱟᱠᱟ ᱢᱟ ᱯᱮ ᱵᱟᱝ ᱞᱮ, ᱤᱫᱤ ᱯᱮ ᱵᱟᱝ, ᱫᱮᱱ ᱚᱰᱚᱠ ᱞᱮᱜᱮ᱾ ᱟᱹᱰᱤ ᱵᱚᱛᱚᱨ ᱠᱤᱥᱟᱹ ᱛᱟᱦᱮᱸ ᱠᱟᱱᱟ ᱚᱱᱟ ᱫᱚ, ᱟᱹᱰᱤ ᱵᱚᱛᱚᱨ ᱠᱤᱥᱟᱹ ᱠᱟᱱᱟ᱾ ᱠᱮᱫᱟᱞᱮ, ᱫᱩᱨ ᱜᱟᱱᱰᱟ ᱞᱮ ᱯᱟᱨᱚᱢ ᱠᱮᱫᱟ, ᱵᱷᱤᱸᱫᱟᱹᱲ ᱮᱱᱟ᱾ ᱟᱨᱮ ᱵᱟᱵᱟ᱾ ᱟᱹᱰᱤ ᱵᱚᱛᱚᱨ, ᱦᱮᱸ᱾ ᱦᱮᱸ᱾ ᱛᱚᱵᱮ, ᱦᱮᱸ, ᱛᱚᱵᱮ ᱵᱚᱭᱦᱟ ᱠᱚ, ᱱᱩᱠᱤᱱᱟᱜ ᱚᱠᱟ ᱡᱚ ᱞᱟᱹᱴᱩ ᱵᱟ ᱛᱟᱹᱠᱤᱱ ᱠᱤᱱ ᱞᱟᱹᱭ ᱠᱮᱫ ᱛᱟᱵᱚᱱ, ᱥᱟᱹᱨᱤᱱᱟᱜ ᱚᱱᱟ 87 ᱥᱟᱞ ᱰᱩᱵᱟᱹ ᱫᱚ ᱥᱟᱹᱨᱤᱜᱮ ᱚᱱᱟ ᱥᱟᱞ ᱰᱩᱵᱟᱹ ᱫᱚ ᱞᱟᱹᱴᱩ ᱞᱟᱹᱴᱩ ᱚᱲᱟᱜ ᱢᱤᱫ ᱜᱷᱟᱹᱲᱤ ᱛᱮ ᱫᱷᱟᱥᱟᱣ ᱮᱱᱟ ᱟᱨ ᱵᱟᱹᱲᱤᱡ ᱪᱟᱵᱟᱭᱮᱱᱟ ᱡᱚᱛᱚ ᱚᱲᱟᱜ᱾ ᱫᱟᱜ ᱡᱚ ᱦᱮᱡ ᱠᱟᱱᱟ ᱟᱵᱚ ᱥᱮ ᱰᱩᱵᱟᱹ ᱫᱟᱜ, ᱱᱤᱭᱟᱹ ᱮᱱᱦᱚᱸ ᱛᱤᱱᱟᱹᱜ ᱰᱷᱮᱨ ᱦᱤᱡᱩᱜ ᱠᱟᱱᱟ? ᱫᱟᱜ ᱫᱚ ᱟᱭᱢᱟ ᱰᱷᱮᱨ ᱜᱮ ᱯᱮᱨᱮᱡᱚᱜ ᱠᱟᱱᱟ, ᱱᱤᱭᱟᱹ ᱠᱷᱚᱱ ᱪᱮᱛᱟᱱ ᱦᱚᱸ ᱯᱮᱨᱮᱡᱚᱜ ᱠᱟᱱᱟ᱾ ᱯᱮᱨᱮᱡ ᱪᱮᱛᱟᱱ? ᱮᱠᱫᱚᱢ᱾ ᱱᱤᱭᱟᱹ ᱨᱳᱰ ᱪᱮᱛᱟᱱ ᱛᱮ ᱟᱹᱛᱩᱜ ᱠᱟᱱᱟ? ᱦᱮᱸ, ᱨᱳᱰ ᱪᱮᱛᱟᱱ ᱛᱮ ᱟᱹᱛᱩᱜ ᱠᱟᱱᱟ᱾ ᱛᱚ ᱟᱹᱰᱤ ᱵᱚᱛᱚᱨ ᱫᱟᱜ ᱦᱤᱡᱩᱜ ᱠᱟᱱᱟ᱾ ᱮᱠᱫᱚᱢ ᱟᱹᱰᱤ ᱵᱷᱚᱭᱚᱝᱠᱚᱨ ᱟᱹᱛᱩᱜ ᱠᱟᱱᱟ ᱩᱱ ᱜᱷᱟᱹᱲᱤᱡ᱾ ᱱᱤᱛᱚᱜ ᱢᱟ ᱱᱚᱜᱼᱚᱭ ᱱᱟᱥᱮ ᱱᱟᱥᱮ ᱟᱹᱛᱩᱜ ᱠᱟᱱᱟ᱾ ᱱᱤᱛᱚᱜ ᱫᱚ ᱛᱷᱚᱲᱟ ᱜᱷᱟᱴᱟᱣ ᱧᱚᱜ ᱠᱟᱱᱟ᱾ ᱦᱮᱸ, ᱜᱷᱟᱴᱟᱣ ᱧᱚᱜ ᱠᱟᱱᱟ᱾ ᱦᱮᱸ, ᱪᱮᱫ? ᱟᱨ ᱰᱩᱵᱟᱹ ᱫᱟᱜ ᱨᱮᱭᱟᱜ ᱞᱟᱢᱵᱟ ᱥᱚᱢᱚᱭ ᱢᱮᱱᱟᱜᱼᱟ᱾ ᱞᱟᱢᱵᱟ ᱥᱚᱢᱚᱭ ᱢᱮᱱᱟᱜᱼᱟ᱾ ᱮᱱᱦᱚᱸ ᱰᱩᱵᱟᱹ ᱫᱟᱜ ᱛᱤᱱᱟᱹᱜ ᱫᱤᱱ ᱛᱟᱦᱮᱱ ᱠᱟᱱᱟ? ᱛᱤᱱᱟᱹᱜ ᱢᱟᱹᱦᱱᱟᱹ? ᱥᱮᱯᱴᱮᱢᱵᱚᱨ ᱦᱟᱹᱵᱤᱡ ᱛᱟᱦᱮᱱ ᱠᱟᱱᱟ᱾ ᱥᱮᱯᱴᱮᱢᱵᱚᱨ ᱦᱟᱹᱵᱤᱡ᱾ ᱨᱮᱫᱚ ᱵᱚᱞᱮ ᱜᱷᱟᱴᱟᱜ ᱠᱟᱱᱟ᱾ ᱚᱠᱴᱳᱵᱚᱨ ᱨᱮᱫᱚ ᱪᱟᱵᱟᱜ ᱠᱟᱱᱟ᱾ ᱛᱚ ᱥᱩᱨᱩ ᱫᱚ ᱚᱠᱟᱴᱟᱜ ᱢᱟᱹᱦᱱᱟᱹ ᱠᱷᱚᱱ ᱦᱤᱡᱩᱜ ᱥᱩᱨᱩᱜ ᱠᱟᱱᱟ ᱰᱩᱵᱟᱹ ᱫᱟᱜ ᱫᱚ? ᱰᱩᱵᱟᱹ ᱫᱟᱜ ᱫᱚ ᱱᱤᱭᱟᱹ ᱫᱚᱢ ᱫᱚ ᱞᱟᱦᱟ ᱧᱚᱜ ᱨᱮ ᱦᱮᱡ ᱮᱱᱟ, ᱛᱮ ᱡᱩᱞᱟᱭ ᱨᱮ, ᱵᱟᱠᱷᱟᱡ ᱫᱚ ᱟᱜᱚᱥᱴ ᱨᱮ ᱦᱤᱡᱩᱜ ᱠᱟᱱ ᱛᱟᱦᱮᱱᱟ᱾ ᱦᱮᱸ, ᱟᱨ ᱥᱮᱯᱴᱮᱢᱵᱚᱨ ᱚᱠᱴᱳᱵᱚᱨ ᱦᱟᱹᱵᱤᱡ ᱛᱟᱦᱮᱱ ᱠᱟᱱᱟ᱾ ᱛᱟᱦᱮᱱ ᱠᱟᱱᱟ᱾ ᱛᱟᱦᱮᱱ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱢᱚᱡᱽ᱾ ᱟᱨ ᱢᱮᱱᱠᱷᱟᱱ ᱱᱤᱭᱟᱹ ᱫᱚ ᱟᱹᱰᱤ ᱡᱟᱞᱟᱯᱩᱨᱤ ᱞᱮᱠᱟ ᱧᱮᱞᱚᱜ ᱠᱟᱱᱟ᱾ ᱟᱨ ᱱᱚᱰᱮ ᱫᱚ ᱱᱤᱭᱟᱹ ᱠᱷᱟᱭ ᱜᱮᱭᱟ, ᱯᱩᱨᱟᱹ ᱠᱷᱟᱭ ᱜᱮᱭᱟ᱾ ᱱᱚᱰᱮ ᱫᱚ ᱟᱹᱰᱤ ᱟᱭᱢᱟ ᱰᱷᱮᱨ ᱫᱟᱜ ᱢᱮᱱᱟᱜᱼᱟ᱾ ᱦᱮᱸ, ᱦᱮᱸ᱾ ᱟᱨ ᱟᱹᱰᱤ ᱟᱭᱢᱟ ᱱᱚᱣᱟ ᱰᱩᱵᱟᱹ ᱫᱟᱜ ᱪᱮᱫ ᱟᱯᱮ ᱥᱮᱫ ᱦᱚᱸ ᱦᱤᱡᱩᱜ ᱠᱟᱱᱟ? ᱠᱚᱢᱮᱱᱴ ᱠᱟᱛᱮ ᱞᱟᱹᱭ ᱥᱚᱫᱚᱨ ᱛᱟᱵᱚᱱ ᱯᱮ᱾ ᱟᱨ ᱱᱚᱜᱼᱚᱭ ᱧᱮᱞ ᱛᱟᱵᱚᱱ ᱯᱮ, ᱰᱩᱵᱟᱹ ᱫᱟᱜ ᱱᱚᱝᱠᱟ ᱟᱞᱮ ᱥᱮᱫ ᱫᱚ ᱦᱮᱡ ᱠᱚᱜ ᱠᱟᱱᱟ᱾ ᱟᱨ ᱟᱹᱰᱤ ᱵᱚᱛᱚᱨ, ᱟᱹᱰᱤ ᱟᱞᱮᱭᱟᱜ ᱚᱵᱚᱥᱛᱷᱟ ᱫᱚ ᱟᱹᱰᱤ ᱢᱩᱥᱠᱤᱞ ᱛᱮᱞᱮ ᱟᱞᱮ ᱫᱚ᱾ ᱰᱩᱵᱟᱹ ᱫᱚ ᱟᱹᱰᱤ ᱛᱮᱫ ᱟᱭᱢᱟ ᱜᱮ ᱛᱟᱦᱮᱸ ᱠᱟᱱᱟ, ᱢᱮᱱᱠᱷᱟᱱ ᱮᱱᱦᱚᱸ ᱱᱤᱛᱚᱜ ᱫᱚ ᱠᱩᱪ ᱠᱚᱢᱟᱣ ᱟᱠᱟᱱᱛᱮ ᱱᱤᱛᱚᱜ ᱫᱚ ᱮᱱᱦᱚᱸ ᱴᱷᱤᱠ ᱴᱷᱟᱠ ᱜᱮᱭᱟ᱾ ᱟᱫᱚ ᱟᱨ ᱟᱪᱪᱷᱟ, ᱱᱚᱣᱟ ᱰᱩᱵᱟᱹ ᱫᱟᱜ ᱚᱠᱛᱮ ᱨᱮ ᱪᱮᱫ ᱟᱯᱮ ᱨᱮᱭᱟᱲ ᱫᱟᱜ ᱯᱮ ᱧᱩᱭᱟ ᱥᱮ ᱞᱚᱞᱚ ᱫᱟᱜ? ᱞᱚᱞᱚ ᱫᱟᱜ᱾ ᱞᱚᱞᱚ ᱫᱟᱜ᱾ ᱪᱮᱫᱟᱜ ᱞᱚᱞᱚ ᱫᱟᱜ ᱯᱮ ᱧᱩᱭᱟ? ᱵᱚᱞᱮ ᱵᱤᱢᱟᱨᱤ ᱠᱷᱚᱱ ᱵᱟᱧᱪᱟᱣ ᱞᱟᱹᱜᱤᱫ᱾ ᱵᱤᱢᱟᱨᱤ ᱠᱷᱚᱡ ᱵᱚᱞᱮ, ᱵᱤᱢᱟᱨᱤ᱾ ᱥᱟᱹᱨᱤᱜᱮ ᱵᱚᱭᱦᱟ ᱠᱚ, ᱱᱤᱭᱟᱹ ᱰᱩᱵᱟᱹ ᱫᱟᱜ ᱚᱠᱛᱮ ᱨᱮ ᱟᱞᱮ ᱥᱮᱫ ᱡᱚ ᱱᱚᱣᱟ ᱰᱩᱵᱟᱹ ᱦᱮᱡ ᱟᱠᱟᱱ, ᱱᱤᱭᱟᱹ ᱚᱠᱛᱮ ᱨᱮᱫᱚ ᱟᱞᱮ ᱜᱮ ᱡᱚᱛᱚ ᱦᱚᱲᱟᱜ ᱚᱲᱟᱜ ᱠᱚᱨᱮ ᱜᱮ ᱞᱚᱞᱚ ᱫᱟᱜ ᱜᱮᱞᱮ ᱵᱮᱣᱦᱟᱨᱟ᱾ ᱟᱨ ᱞᱚᱞᱚ ᱫᱟᱜ ᱧᱩ ᱛᱮᱫᱚ ᱪᱮᱫ ᱦᱩᱭᱩᱜᱼᱟ ᱠᱤ ᱱᱚᱣᱟ ᱨᱩᱣᱟᱹ ᱥᱟᱹᱨᱫᱤ ᱠᱷᱟᱹᱥᱤ ᱠᱚᱢ ᱜᱮ ᱧᱟᱧᱟᱢᱟ᱾ ᱟᱨ ᱚᱱᱟ ᱤᱭᱟᱹᱛᱮ ᱟᱞᱮ ᱫᱚ ᱥᱟᱹᱨᱤᱜᱮ ᱟᱞᱮ ᱥᱮᱫ ᱰᱩᱵᱟᱹ ᱫᱟᱜ ᱦᱮᱡ ᱟᱠᱟᱱᱛᱮ ᱦᱟᱦᱟᱲᱟ ᱠᱟᱛᱷᱟ ᱠᱟᱱ ᱜᱮᱭᱟ᱾ ᱮᱠᱟᱞᱛᱮ ᱱᱚᱣᱟ ᱡᱟᱞᱟᱯᱩᱨᱤ ᱞᱮᱠᱟ ᱧᱮᱞᱚᱜ ᱠᱟᱱᱟ ᱱᱚᱛᱮ ᱦᱚᱸ᱾ ᱯᱮ ᱢᱮᱱᱫᱟ ᱱᱩᱠᱩ ᱟᱵᱚ ᱧᱮᱧᱮᱞ ᱫᱚᱨᱥᱚᱠ ᱦᱚᱲ ᱴᱷᱮᱱ ᱪᱮᱫ ᱠᱟᱛᱷᱟ ᱨᱚᱲ ᱯᱮ ᱢᱮᱱᱫᱟ? ᱢᱟ ᱞᱟᱹᱭ ᱛᱟᱵᱚᱱ ᱯᱮ᱾ ᱟᱫᱷᱤᱠ ᱥᱮ ᱟᱫᱷᱤᱠ ᱥᱟᱵᱥᱠᱨᱟᱭᱤᱵ ᱯᱮ, ᱞᱟᱭᱤᱠ ᱯᱮ ᱟᱨ ᱟᱫᱷᱤᱠ ᱥᱮ ᱟᱫᱷᱤᱠ ᱥᱮᱭᱟᱨ ᱛᱟᱵᱚᱱ ᱯᱮ ᱱᱚᱣᱟ᱾